ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜ ᱠᱟᱹᱱᱟᱹᱧ ᱟᱯᱮ ᱥᱟᱱᱟᱢ ᱠᱚᱯᱮ ᱵᱷᱟᱜᱮ ᱟᱨ ᱯᱮ ᱵᱮᱥ ᱜᱮᱭᱟ, ᱟᱨ ᱤᱧ ᱦᱚᱸ ᱟᱯᱮᱭᱟᱜ ᱫᱟᱭᱟ ᱫᱩᱞᱟᱹᱲ ᱛᱮ ᱟᱨ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱱᱤᱭᱟᱹ ᱛᱟᱠ ᱚᱠᱟ ᱫᱚ ᱚᱞ ᱪᱤᱠᱤ ᱟᱨ ᱫᱮᱣᱱᱟᱜᱽᱨᱤ ᱨᱮᱱᱟᱜ ᱠᱚᱱᱴᱨᱳᱵᱷᱟᱨᱥᱤ ᱪᱟᱞᱟᱜ ᱠᱟᱱ ᱛᱟᱵᱚᱱ, ᱟᱵᱚ ᱥᱟᱱᱛᱟᱲ ᱥᱚᱢᱟᱡᱽ ᱨᱮᱱᱟᱜ ᱚᱠᱟ ᱞᱤᱯᱤ ᱠᱟᱱ ᱛᱟᱵᱚᱱ, ᱚᱱᱟ ᱵᱟᱨᱮᱛᱮ᱾ ᱛᱚ ᱯᱟᱹᱦᱤᱞ ᱤᱧ ᱩᱱᱟᱹᱜ ᱫᱤᱱ ᱠᱷᱚᱱ ᱱᱚᱣᱟ ᱵᱟᱨᱮᱛᱮ ᱵᱷᱤᱰᱤᱭᱳ ᱜᱮ ᱵᱟᱹᱧ ᱵᱮᱱᱟᱣ ᱟᱠᱟᱫ ᱛᱟᱵᱚᱱᱟ, ᱟᱨ ᱛᱮᱦᱮᱧ ᱫᱚ ᱮᱱᱟᱱ ᱥᱮᱛᱟᱜ ᱨᱮ ᱡᱟᱵᱤᱧ ᱧᱮᱞ ᱠᱮᱫᱟ ᱤᱭᱩᱴᱩᱵᱽ ᱨᱮ ᱵᱚᱞᱚ ᱥᱟᱶᱛᱮ ᱡᱮ ᱫᱩᱢᱠᱟ ᱨᱮᱱᱟᱜ ᱨᱮᱞᱣᱮ ᱥᱴᱮᱥᱚᱱ ᱨᱮ ᱚᱸᱰᱮ ᱚᱠᱟ ᱫᱮᱣᱱᱟᱜᱽᱨᱤ ᱛᱮ ᱚᱞ ᱟᱠᱟᱱ ᱛᱟᱦᱮᱱᱟ ᱫᱩᱢᱠᱟ, ᱯᱷᱤᱨ ᱤᱥᱠᱮ ᱵᱟᱫ ᱨᱳᱢᱟᱱ ᱛᱮ ᱚᱞ ᱟᱠᱟᱱᱟ ᱦᱟᱸᱜ ᱫᱩᱢᱠᱟ, ᱯᱷᱤᱨ ᱚᱱᱟ ᱞᱟᱛᱟᱨ ᱨᱮ ᱫᱮᱣᱱᱟᱜᱽᱨᱤ ᱞᱤᱯᱤ ᱛᱮᱜᱮ ᱠᱚ ᱚᱞ ᱠᱟᱫᱟ, ᱢᱮᱱᱠᱷᱟᱱ ᱫᱩᱢᱠᱟ ᱫᱚᱠᱚ ᱰᱩᱢᱠᱟᱹᱣ ᱠᱟᱫᱟ᱾ ᱛᱚ ᱵᱚᱭᱦᱟ ᱠᱚ, ᱱᱚᱣᱟ ᱧᱮᱞ ᱠᱟᱛᱮ ᱡᱮᱭᱥᱮ ᱡᱟᱦᱟᱸᱭᱟᱜ ᱧᱩᱛᱩᱢ ᱜᱮ, ᱧᱩᱛᱩᱢ ᱫᱚ ᱤᱱᱟᱹ ᱜᱮ ᱛᱟᱦᱮᱱᱟ, ᱪᱟᱦᱮ ᱨᱳᱢᱟᱱ ᱛᱮᱢ ᱚᱞ, ᱪᱟᱦᱮ ᱫᱮᱣᱱᱟᱜᱽᱨᱤ ᱛᱮᱢ ᱚᱞ, ᱪᱟᱦᱮ ᱪᱮᱫ ᱠᱚ ᱢᱮᱱᱟ, ᱠᱤᱥᱤ ᱵᱷᱤ ᱞᱤᱯᱤ ᱛᱮᱢ ᱚᱞ, ᱧᱩᱛᱩᱢ ᱫᱚ ᱤᱱᱟᱹ ᱜᱮ ᱛᱟᱦᱮᱱᱟ᱾ ᱢᱮᱱᱠᱷᱟᱱ ᱱᱩᱠᱩ ᱚᱠᱟ ᱫᱚ ᱫᱮᱣᱱᱟᱜᱽᱨᱤ ᱥᱟᱯᱳᱨᱴᱟᱨ ᱦᱚᱲ ᱢᱮᱱᱟᱜ ᱠᱚᱣᱟ, ᱱᱩᱠᱩ ᱫᱚ ᱥᱟᱹᱨᱤᱜᱮ ᱱᱚᱰᱮ ᱛᱮᱜᱮ ᱵᱩᱡᱽ ᱮᱱᱟ ᱡᱮ ᱚᱠᱟ ᱞᱮᱠᱟᱱ ᱦᱚᱲ ᱠᱟᱱᱟ ᱠᱚ᱾ ᱵᱮᱥ ᱦᱚᱲ ᱫᱚᱠᱚ ᱵᱟᱝ ᱠᱟᱱᱟ ᱫᱮᱣᱱᱟᱜᱽᱨᱤ ᱥᱟᱯᱳᱨᱴᱟᱨ ᱫᱚ᱾ ᱢᱤᱫᱴᱟᱝ ᱧᱩᱛᱩᱢ ᱡᱩᱫᱤᱢ ᱚᱞ ᱮᱫᱟ ᱦᱳ, ᱧᱩᱛᱩᱢ ᱫᱚ ᱫᱩᱢᱠᱟ ᱫᱚ ᱫᱩᱢᱠᱟ ᱜᱮ ᱚᱞ ᱢᱮ᱾ ᱦᱮᱸ, ᱰᱩᱢᱠᱟᱹ ᱫᱚ ᱪᱮᱫᱟᱜ ᱮᱢ ᱰᱩᱢᱠᱟᱹᱣ ᱠᱟᱫᱟ? ᱱᱤᱛᱚᱜ ᱤᱭᱩᱴᱩᱵᱽ ᱨᱮᱢ ᱥᱟᱨᱪᱟ, ᱥᱟᱵᱷᱤ ᱡᱟᱭᱜᱟ ᱨᱮᱢ ᱧᱟᱢᱟ ᱫᱩᱢᱠᱟᱹ᱾ ᱞᱳᱠᱮᱥᱚᱱ ᱨᱮ ᱥᱟᱵᱷᱤ ᱡᱟᱭᱜᱟ ᱨᱮᱢ ᱧᱟᱢᱟ ᱫᱩᱢᱠᱟ᱾ ᱛᱚᱵᱮ ᱟᱢ ᱰᱩᱢᱠᱟᱹ ᱫᱚ ᱚᱠᱟ ᱰᱩᱢᱠᱟᱹ ᱥᱟᱞᱟ? ᱟᱢ ᱟᱭᱟᱢ ᱟᱫ ᱦᱚᱪᱚ ᱞᱮ ᱤᱱᱠᱟ ᱛᱮᱢᱟ᱾ ᱰᱩᱢᱠᱟᱹᱢ ᱥᱟᱨᱪ ᱞᱮᱠᱷᱟᱡ ᱧᱟᱢ ᱜᱮ ᱵᱟᱝ ᱧᱟᱢᱚᱜᱼᱟ᱾ ᱛᱤᱱ ᱦᱟᱹᱵᱤᱡ ᱫᱩᱢᱠᱟ ᱵᱟᱢ ᱥᱟᱨᱪᱟ, ᱪᱤᱠᱟᱢ ᱧᱟᱢᱟ? ᱟᱫᱚ ᱱᱩᱝᱠᱩ ᱥᱟᱹᱨᱤᱜᱮ ᱛᱤᱦᱤᱧ ᱟᱱᱤᱧ ᱵᱩᱡᱷᱟᱹᱣ ᱠᱮᱫᱟ ᱡᱮ ᱱᱩᱝᱠᱩ ᱚᱠᱟ ᱫᱚ ᱫᱮᱣᱱᱟᱜᱽᱨᱤ ᱥᱟᱯᱳᱨᱴᱟᱨ ᱠᱟᱱᱟ ᱠᱚ, ᱱᱩᱝᱠᱩ ᱫᱚ ᱯᱷᱮᱠ ᱦᱚᱲ ᱠᱟᱱᱟ ᱠᱚ, ᱡᱟᱦᱟᱸ ᱠᱚ ᱨᱳᱥᱴᱟᱨ, ᱨᱳᱥᱴᱤᱝ ᱮᱫ ᱠᱚᱣᱟ ᱠᱚ, ᱢᱮᱱ ᱫᱟᱠᱚ ᱦᱟᱱᱟ ᱱᱟᱣᱟ ᱠᱚ, ᱩᱱᱠᱩ ᱫᱚᱠᱚ ᱵᱟᱹᱲᱤᱡ ᱵᱟᱹᱲᱤᱡ ᱠᱚ ᱢᱮᱛᱟᱣ ᱠᱟᱱᱟ, ᱢᱮᱱᱠᱷᱟᱱ ᱤᱧ ᱫᱚ ᱵᱟᱹᱧ ᱢᱮᱱ ᱥᱟᱱᱟᱧᱟ ᱟᱨ ᱤᱭᱩᱴᱩᱵᱽ ᱨᱮ ᱚᱱᱠᱟ ᱵᱟᱝ ᱵᱟᱦᱟᱥ ᱥᱟᱱᱟᱭᱤᱧᱟ᱾ ᱛᱚ ᱚᱱᱟ ᱤᱭᱟᱹᱛᱮ ᱚᱠᱟ ᱠᱚ ᱢᱮᱱᱮᱫ ᱠᱟᱱᱟ, ᱥᱟᱹᱨᱤ ᱜᱮᱠᱚ ᱢᱮᱱᱮᱫ ᱠᱟᱱᱟ, ᱟᱨ ᱚᱠᱟ ᱥᱟᱹᱨᱤᱜᱮ ᱱᱚᱣᱟ ᱥᱟᱱᱛᱟᱲ ᱯᱟᱨᱜᱟᱱᱟ ᱠᱷᱚᱱ ᱦᱚᱸ ᱪᱚᱞᱚ ᱚᱞᱪᱤᱠᱤ ᱵᱚᱱ ᱥᱟᱯᱳᱨᱴᱟ᱾ ᱟᱨ ᱠᱩᱞᱤ ᱠᱚᱣᱟᱹᱧ ᱱᱚᱣᱟ ᱵᱟᱨᱮᱛᱮ ᱱᱟᱦᱟᱜ ᱛᱤᱱᱟᱹᱜ ᱜᱟᱱ ᱠᱚᱢᱮᱱᱴ ᱦᱤᱡᱩᱜ ᱠᱟᱱ ᱛᱟᱵᱚᱱᱟ, ᱠᱚᱢᱮᱱᱴ ᱟᱫᱷᱟᱨ ᱛᱮ ᱯᱷᱤᱨ ᱢᱤᱫᱴᱟᱝ ᱚᱞᱪᱤᱠᱤ ᱵᱟᱲᱟᱭᱤᱡ ᱟᱨ ᱛᱷᱚᱲᱟ ᱫᱤᱱ ᱞᱟᱦᱟ ᱪᱮᱫ ᱟᱠᱚᱣᱟᱭ ᱢᱮᱱᱛᱮ ᱚᱱᱟ ᱨᱮᱱᱟᱜ ᱯᱳᱥᱴᱟᱨ ᱥᱮ ᱯᱟᱢᱯᱞᱮᱴ ᱦᱚᱸᱭ ᱦᱟᱹᱴᱤᱧ ᱵᱟᱲᱟ ᱞᱮᱫᱟ᱾ ᱢᱮᱱᱠᱷᱟᱱ ᱩᱱᱤᱭᱟᱜ ᱪᱮᱫ ᱠᱟᱨᱚᱱ ᱛᱮ ᱟᱭᱰᱤ ᱱᱤᱭᱟᱹ ᱟᱞᱮ ᱪᱷᱮᱛᱨᱚ ᱨᱮᱫᱚ ᱩᱱᱟᱹᱜ ᱚᱞᱪᱤᱠᱤ ᱭᱟᱱᱤ ᱠᱤ ᱪᱮᱪᱮᱫ ᱫᱩᱞᱟᱹᱲᱤᱭᱟᱹ ᱠᱚ ᱵᱟᱹᱱᱩᱜ ᱠᱚᱛᱟ ᱵᱚᱱᱟ, ᱚᱱᱟ ᱤᱭᱟᱹᱛᱮ ᱩᱱᱤ ᱴᱷᱮᱱ ᱩᱱᱟᱹᱜ ᱵᱟᱝ ᱠᱚ ᱪᱟᱞᱟᱣ ᱞᱮᱱᱟ᱾ ᱡᱟᱹᱱᱤᱡ ᱚᱠᱟ ᱩᱱᱤᱭᱟᱜ ᱢᱤᱥᱚᱱ ᱛᱟᱦᱮᱸ ᱠᱟᱱᱟ, ᱵᱟᱝ ᱯᱩᱨᱟᱹᱣ ᱞᱮᱱ ᱛᱟᱭᱟ᱾ ᱟᱨ ᱥᱟᱹᱨᱤᱜᱮ ᱩᱱᱤ ᱴᱷᱟᱶ ᱱᱟᱦᱟᱜ ᱧᱟᱯᱟᱢᱚᱜ ᱦᱩᱭᱩᱜᱼᱟ, ᱟᱨ ᱪᱮᱫ ᱞᱮᱠᱟ ᱠᱟᱱᱟ, ᱪᱮᱫ ᱞᱮᱠᱟ ᱵᱟᱝ ᱠᱟᱱᱟ, ᱚᱱᱟ ᱵᱟᱨᱮᱛᱮ ᱱᱟᱦᱟᱜ ᱵᱚᱱ ᱜᱚᱞᱯᱚᱜᱼᱟ᱾ ᱴᱷᱤᱠ ᱜᱮᱭᱟ, ᱩᱱᱤᱭᱟᱜ ᱟᱯᱮ ᱱᱟᱦᱟᱜ ᱠᱚᱢᱮᱱᱴ ᱛᱟᱵᱚᱱ ᱯᱮ, ᱟᱨ ᱚᱠᱟ ᱚᱞᱪᱤᱠᱤ ᱵᱟᱲᱟᱭᱟ, ᱪᱮᱫ ᱮ ᱢᱮᱱᱟ, ᱪᱮᱫ ᱵᱟᱭ ᱢᱮᱱᱟ ᱱᱟᱦᱟᱜ, ᱩᱱᱤᱭᱟᱜ ᱢᱚᱪᱟ ᱠᱷᱚᱱ ᱵᱚᱱ ᱟᱸᱡᱚᱢᱟ᱾ ᱛᱚ ᱴᱷᱤᱠ ᱜᱮᱭᱟ ᱜᱟᱛᱮ ᱠᱚ, ᱢᱟ ᱛᱤᱦᱤᱧ ᱫᱚ ᱱᱤᱝᱠᱟ ᱜᱮ, ᱟᱨ ᱟᱯᱮᱭᱟᱜ ᱢᱚᱱᱮ ᱨᱮᱱᱟᱜ ᱦᱩᱫᱤᱥ ᱟᱨ ᱥᱟᱹᱦᱤ ᱱᱤᱨᱱᱚᱭ ᱚᱠᱟ ᱟᱯᱮᱭᱟᱜ ᱢᱚᱪᱟ ᱠᱷᱚᱱ ᱥᱮ ᱟᱯᱮᱭᱟᱜ ᱫᱤᱞ ᱠᱷᱚᱱ ᱩᱰᱩᱝᱚᱜ ᱠᱟᱱ, ᱚᱱᱟ ᱫᱚ ᱫᱮ ᱫᱮᱞᱟ ᱵᱮᱦᱤᱪᱠᱤᱪᱟᱹᱠ ᱟᱯᱮ ᱥᱚᱫᱚᱨ ᱛᱟᱵᱚᱱ ᱯᱮ, ᱟᱨ ᱱᱚᱣᱟ ᱠᱚᱢᱮᱱᱴ ᱵᱚᱠᱥ ᱨᱮ ᱰᱷᱮᱨ ᱠᱟᱭᱛᱮ ᱫᱩᱞᱟᱹᱲ ᱮᱢᱚᱜ ᱛᱟᱵᱚᱱ ᱯᱮ᱾